ᱥᱟᱹᱜᱩᱱ ᱫᱟᱨᱟᱢ ᱥᱟᱱᱟᱢ ᱜᱟᱛᱮ ᱠᱚ ᱟᱨ ᱢᱤᱫᱴᱮᱱ ᱤᱧᱟᱹᱜ ᱱᱟᱣᱟ ᱵᱷᱤᱰᱤᱭᱳ ᱵᱷᱞᱚᱜ ᱨᱮ᱾ ᱟᱥᱚᱜ ᱟᱹᱧ ᱥᱟᱱᱟᱢ ᱜᱮᱯᱮ ᱱᱟᱯᱟᱭ ᱜᱮᱭᱟ, ᱟᱞᱮ ᱫᱚᱞᱮ ᱱᱟᱯᱟᱭ ᱜᱮᱭᱟ᱾ ᱛᱮᱦᱮᱧ ᱫᱚ ᱢᱤᱫᱴᱮᱱ ᱵᱤᱨ ᱫᱤᱥᱚᱢ ᱥᱮᱫ ᱤᱧ ᱦᱮᱡ ᱟᱠᱟᱱᱟ᱾ ᱱᱚᱣᱟ ᱵᱤᱨ ᱫᱤᱥᱚᱢ ᱫᱚ ᱱᱚᱜᱼᱚᱭ ᱠᱟᱣᱟᱴᱟᱸᱜᱟ ᱟᱛᱳ ᱨᱮᱱᱟᱜ ᱜᱮ, ᱱᱚᱣᱟ ᱫᱚ ᱦᱩᱭᱩᱜ ᱠᱟᱱᱟ ᱵᱷᱟᱫᱩᱥᱳᱫ᱾ ᱟᱨ ᱵᱷᱟᱫᱩᱥᱳᱫ ᱠᱷᱚᱱ ᱠᱟᱹᱴᱤᱡ ᱦᱟᱱᱛᱮ ᱧᱚᱜ ᱞᱟᱦᱟ ᱱᱚᱣᱟ ᱫᱚ ᱵᱷᱩᱭᱠᱩᱢᱵᱟᱹ᱾ ᱱᱚᱣᱟ ᱠᱟᱣᱟᱴᱟᱸᱜᱟ ᱟᱛᱳ ᱨᱮ ᱱᱚᱜᱼᱚᱭ ᱵᱷᱩᱭᱠᱩᱢᱵᱟᱹ ᱡᱟᱦᱟᱸ ᱯᱟᱲᱟ ᱵᱚᱱ ᱞᱟᱹᱭᱮᱫ, ᱱᱚᱰᱮ ᱦᱮᱡ ᱧᱮᱞ ᱠᱟᱛᱮᱧ ᱦᱟᱦᱟᱲᱟᱜ ᱟᱠᱟᱱᱟ, ᱵᱤᱨ ᱵᱷᱤᱛᱤᱨ ᱨᱮ ᱪᱮᱫ ᱪᱚᱝ ᱯᱚᱸᱜᱟᱜ ᱞᱮᱠᱟ, ᱯᱚᱸᱜᱟᱜ ᱞᱮᱠᱟ᱾ ᱡᱟᱭᱦᱳᱠ, ᱟᱫᱚ ᱧᱮᱞ ᱠᱤᱫᱟᱹᱧ ᱡᱮ ᱵᱟᱝ, ᱯᱚᱸᱜᱟᱜ ᱥᱮ ᱠᱚᱸᱜᱟᱜ ᱫᱚ ᱵᱟᱝ ᱠᱟᱱᱟ, ᱱᱚᱣᱟ ᱫᱚ ᱠᱟᱱᱟ ᱟᱱᱟᱨᱚᱥ᱾ ᱟᱨ ᱱᱚᱣᱟ ᱵᱤᱨ ᱫᱚ ᱵᱚᱱᱚᱵᱷᱩᱢᱤ ᱡᱟᱦᱟᱸ ᱯᱷᱚᱨᱮᱥᱴ ᱞᱮᱱᱰ ᱨᱮᱜᱮ ᱱᱚᱣᱟ ᱢᱤᱫᱴᱮᱱ ᱱᱚᱰᱮᱱᱤᱡ ᱜᱮ ᱟᱵᱚ ᱥᱟᱱᱛᱟᱲ ᱦᱚᱯᱚᱱᱮ ᱨᱚᱦᱚᱭ ᱟᱠᱟᱫᱟ᱾ ᱟᱨ ᱟᱹᱰᱤ ᱢᱟᱨᱟᱝ ᱮ ᱵᱟᱜᱟᱱ ᱟᱠᱟᱫᱟ᱾ ᱱᱚᱣᱟ ᱵᱟᱜᱟᱱ ᱨᱮᱱᱟᱜ ᱤᱛᱤᱦᱟᱥ ᱫᱚ ᱱᱚᱝᱠᱟᱭ ᱞᱟᱹᱭ ᱟᱹᱫᱤᱧᱟ ᱡᱮ ᱡᱷᱤᱞᱤᱢᱤᱞᱤ ᱠᱷᱚᱱ ᱢᱤᱫᱴᱮᱱᱮ ᱠᱤᱨᱤᱧ ᱟᱹᱜᱩ ᱞᱮᱫᱟ, ᱚᱱᱟ ᱨᱮᱱᱟᱜ ᱰᱚᱜᱽ ᱛᱮᱫ ᱡᱟᱦᱟᱸ, ᱚᱱᱟᱭ ᱨᱚᱦᱚᱭ ᱞᱮᱫᱟ᱾ ᱚᱱᱟ ᱠᱷᱚᱱ ᱜᱮ ᱯᱚᱨᱮᱨ ᱵᱚᱪᱷᱚᱨ ᱯᱟᱸᱪ ᱪᱷᱚᱴᱤ ᱯᱷᱮᱝᱲᱟ ᱧᱟᱢ ᱠᱮᱫᱟ ᱟᱨ ᱰᱚᱜᱽ ᱥᱮᱫ ᱮ ᱧᱟᱢ ᱠᱮᱫᱟ᱾ ᱚᱱᱟ ᱠᱚᱛᱮ ᱜᱮ ᱨᱚᱦᱚᱭ ᱨᱚᱦᱚᱭ ᱛᱮ ᱱᱚᱜᱼᱚᱭ ᱛᱤᱦᱤᱧ ᱢᱚᱴᱟᱢᱩᱴᱤ 20 ᱵᱚᱪᱷᱚᱨ ᱜᱟᱱ ᱦᱩᱭᱱᱟ, ᱱᱚᱜᱼᱚᱭ ᱱᱩᱱᱟᱹᱜ ᱮ ᱵᱟᱜᱟᱱ ᱟᱠᱟᱫᱟ᱾ ᱟᱨ ᱵᱤᱨ ᱵᱷᱤᱛᱤᱨ ᱨᱮ ᱱᱚᱜᱼᱚᱭ ᱠᱟᱹᱴᱤᱡ ᱫᱟᱨᱮ ᱠᱚᱫᱚ ᱠᱷᱩᱵ ᱠᱚᱢ ᱵᱟᱹᱱᱩᱜᱼᱟ᱾ ᱟᱨ ᱜᱚᱴᱟ ᱥᱮᱫ ᱜᱮ ᱱᱚᱜᱼᱚᱭ ᱟᱱᱟᱨᱚᱥ ᱛᱮ ᱯᱮᱨᱮᱡ ᱟᱠᱟᱫᱟᱭ᱾ ᱯᱨᱚᱛᱤ ᱵᱚᱪᱷᱚᱨ ᱫᱚ ᱵᱟᱝ ᱩᱰᱩᱠᱚᱜ ᱨᱮᱦᱚᱸ, ᱢᱤᱫ ᱵᱚᱪᱷᱚᱨ ᱚᱱᱛᱚᱨ ᱫᱚ ᱵᱷᱟᱞᱮ ᱜᱮ ᱩᱰᱩᱠᱚᱜᱼᱟ᱾ ᱱᱮᱥ ᱫᱚ ᱡᱮᱢᱚᱱ ᱠᱚᱢ ᱜᱮ ᱩᱰᱩᱠ ᱠᱟᱱᱟ᱾ ᱟᱨ ᱱᱩᱭ ᱥᱟᱱᱛᱟᱲ ᱦᱚᱯᱚᱱ ᱥᱮ ᱱᱩᱭ ᱠᱟᱣᱟᱴᱟᱸᱜᱟ ᱢᱟᱹᱡᱷᱤ ᱦᱚᱯᱚᱱᱟᱜ ᱧᱩᱛᱩᱢ ᱫᱚ ᱦᱩᱭᱩᱜ ᱠᱟᱱᱟ ᱫᱩᱨᱜᱟ ᱢᱟᱱᱰᱤ᱾ ᱱᱩᱭᱟᱜ ᱠᱟᱛᱷᱟ ᱛᱮᱜᱮ ᱤᱧ ᱠᱩᱞᱤ ᱵᱟᱲᱟ ᱠᱮᱫᱮᱭᱟ, ᱪᱮᱫ ᱞᱮᱠᱟ ᱠᱟᱛᱮᱢ ᱵᱟᱜᱟᱱ ᱟᱠᱟᱫᱟ, ᱪᱮᱫ ᱞᱮᱠᱟ ᱠᱟᱛᱮ ᱱᱩᱱᱟᱹᱜ ᱜᱟᱱ ᱡᱟᱭᱜᱟ ᱨᱮᱢ ᱨᱚᱦᱚᱭ ᱫᱟᱲᱮᱭᱟᱫᱟ, ᱚᱠᱟᱨᱮᱢ ᱧᱟᱢ ᱠᱮᱫᱟ ᱱᱩᱱᱟᱹᱜ ᱪᱟᱨᱟ? ᱢᱮᱱᱫᱟᱭ, ᱢᱤᱫᱴᱮᱱ ᱠᱷᱚᱱ ᱜᱤᱧ ᱨᱚᱦᱚᱭ ᱩᱪᱟᱹᱲ ᱩᱪᱟᱹᱲ ᱛᱮ ᱱᱚᱜᱼᱚᱭ ᱱᱩᱱᱟᱹᱜ ᱜᱟᱱ ᱵᱟᱜᱟᱱ ᱫᱟᱲᱮ ᱠᱟᱣᱫᱟ᱾ ᱟᱨᱦᱚᱸ ᱱᱚᱜᱼᱚ ᱱᱟ ᱫᱷᱟᱨᱮ ᱦᱚᱸᱜᱼᱚᱭ ᱟᱭᱟᱜ ᱚᱲᱟᱜ ᱥᱩᱨ, ᱱᱚᱜᱼᱚ ᱱᱚᱛᱮ ᱟᱬᱜᱚ ᱪᱟᱞᱟᱣ ᱞᱮᱱᱠᱷᱟᱱ ᱱᱚᱛᱮ ᱟᱭᱟᱜ ᱚᱲᱟᱜ, ᱱᱚᱛᱮ ᱦᱚᱸᱜᱼᱚᱭ ᱪᱮᱫ ᱞᱮᱠᱟ ᱧᱮᱞᱚᱜ ᱠᱟᱱᱟ, ᱦᱟᱱᱮ ᱮᱠᱮᱱ ᱜᱮ ᱮᱠᱫᱚᱢ ᱟᱱᱟᱨᱚᱥ᱾ ᱟᱨ ᱱᱚᱣᱟ ᱫᱚ ᱛᱟᱭ ᱩᱱᱤ ᱥᱟᱱᱛᱟᱲ ᱦᱚᱯᱚᱱᱟᱜ ᱜᱮ, ᱚᱱᱟ ᱫᱷᱟᱨᱮ ᱫᱚ ᱵᱟᱪᱠᱚᱢᱮ ᱨᱚᱦᱚᱭ ᱟᱠᱟᱫᱟ᱾ ᱵᱟᱪᱠᱚᱢ ᱱᱚᱜᱼᱚᱭ ᱵᱤᱨ ᱵᱷᱤᱛᱤᱨ ᱨᱮᱜᱮ ᱵᱟᱪᱠᱚᱢ, ᱟᱨᱚ ᱮᱴᱟᱜ ᱥᱮᱫ ᱦᱚᱸ ᱵᱟᱪᱠᱚᱢ ᱛᱟᱦᱮᱸ ᱠᱟᱱᱟ᱾ ᱵᱟᱪᱠᱚᱢ ᱠᱚ ᱞᱚ ᱨᱟᱯᱟᱜ ᱜᱚᱡ ᱠᱟᱛᱮᱫ ᱚᱱᱟ ᱫᱷᱟᱨᱮ ᱦᱚᱸ ᱚᱱᱮ ᱟᱱᱟᱨᱚᱥ ᱵᱟᱜᱟᱱ ᱫᱚ ᱨᱚᱦᱚᱭ ᱟᱠᱟᱫ ᱛᱟᱦᱮᱸᱫ᱾ ᱦᱚᱸᱜᱼᱚᱭ ᱵᱚᱱ ᱧᱮᱞ ᱮᱫᱟ ᱪᱮᱫ ᱞᱮᱠᱟ ᱥᱳᱫᱷ, ᱢᱟᱱᱮ ᱦᱟᱱᱛᱮ ᱟᱬᱜᱚ ᱟᱠᱟᱱ ᱟᱹᱰᱤ ᱡᱩᱛ ᱡᱟᱭᱜᱟ᱾ ᱱᱚᱛᱮ ᱪᱟᱞᱟᱣ ᱞᱮᱱᱠᱷᱟᱱ ᱦᱚᱭᱛᱳ ᱵᱚᱛᱚᱨᱮᱢ ᱵᱩᱡᱷᱟᱹᱣᱟ, ᱪᱩᱢᱩᱞᱮᱢ ᱵᱩᱡᱷᱟᱹᱣᱟ, ᱠᱤᱱᱛᱩ ᱟᱵᱟᱨ ᱟᱹᱰᱤ ᱪᱮᱨᱦᱟ ᱡᱟᱭᱜᱟ ᱦᱚᱸ ᱧᱮᱞᱚᱜ ᱠᱟᱱᱟ᱾ ᱟᱫᱚ ᱡᱟᱭᱦᱳᱠ, ᱱᱚᱜᱼᱚᱭ ᱯᱳᱭᱞᱳᱧ ᱪᱟᱞᱟᱣᱮᱱ ᱛᱮ ᱤᱧ ᱫᱚ ᱚᱱᱟ ᱦᱚᱛᱮᱡ ᱛᱮ ᱟᱫᱚ ᱱᱚᱣᱟ ᱫᱚ ᱢᱚᱱᱮ ᱠᱤᱫᱟᱹᱧ ᱵᱟᱝ ᱢᱤᱫᱴᱮᱱ ᱵᱷᱤᱰᱤᱭᱳ ᱟᱲᱟᱜ ᱠᱟᱛᱮᱫ ᱤᱧ ᱨᱮᱱ ᱜᱟᱛᱮ ᱠᱚᱧ ᱩᱫᱩᱜ ᱟᱠᱚᱣᱟ᱾ ᱡᱟᱦᱟᱸᱭ ᱠᱚᱯᱮ ᱱᱚᱣᱟ ᱫᱷᱟᱨᱮ ᱠᱚᱨᱮᱱ ᱠᱚ ᱦᱮᱱᱟᱜ ᱠᱚᱣᱟ, ᱩᱱᱠᱩ ᱫᱚᱠᱚ ᱧᱮᱞ ᱠᱟᱫᱟ ᱦᱚᱭᱛᱳ, ᱟᱨ ᱡᱟᱦᱟᱸᱭ ᱵᱟᱝ ᱠᱚ ᱧᱮᱞ ᱠᱟᱫᱟ, ᱩᱱᱠᱩ ᱠᱚ ᱧᱮᱞ ᱡᱚᱝᱟᱜᱼᱟ᱾ ᱱᱚᱜᱼᱚᱭ ᱪᱮᱫ ᱪᱮᱦᱨᱟ ᱵᱟᱪᱠᱚᱢ ᱵᱟᱜᱟᱱ ᱵᱤᱨ ᱵᱷᱤᱛᱤᱨ ᱨᱮ᱾ ᱢᱟ ᱮᱱᱠᱷᱟᱱ ᱛᱟᱭᱚᱢ ᱫᱟᱨᱟᱢ ᱟᱨᱚ ᱱᱟᱣᱟᱱᱟᱜ ᱡᱟᱦᱟᱱᱟᱜ ᱤᱧ ᱩᱫᱩᱜ ᱟᱯᱮᱭᱟ᱾ ᱛᱮᱦᱮᱧ ᱫᱚ ᱤᱱᱠᱟᱹ ᱜᱮ, ᱥᱟᱱᱟᱢ ᱠᱚᱜᱮ ᱡᱚᱦᱟᱨ᱾